ᱵᱟᱹᱵᱩ, ᱱᱚᱣᱟ ᱠᱚ ᱥᱮᱨᱮᱧ ᱠᱟᱱᱟ? ᱱᱚᱣᱟ ᱠᱚᱫᱚ ᱵᱟᱝ ᱪᱟᱞᱟᱜᱼᱟ᱾ ᱱᱚᱝᱠᱟᱱᱟᱜ, ᱱᱚᱣᱟ ᱠᱚ ᱫᱚ ᱟᱵᱚᱣᱟᱜ ᱜᱮ ᱵᱮᱥᱟ᱾ ᱦᱮᱸ ᱪᱮ? ᱱᱚᱣᱟ ᱮᱴᱟᱜ ᱨᱚᱠᱚᱢ ᱢᱤᱭᱩᱡᱤᱠ ᱠᱚ ᱞᱟᱜᱟᱣ ᱠᱟᱜᱼᱟ᱾ ᱛᱚᱵᱮ ᱡᱟᱭᱦᱳᱠ, ᱱᱮᱛᱟᱨ ᱰᱤᱡᱤᱴᱟᱞ ᱡᱩᱜᱽ ᱠᱟᱱᱟ, ᱟᱫᱚ ᱪᱮᱫ ᱤᱧ ᱢᱮᱱᱟ, ᱱᱚᱝᱠᱟ ᱟᱠᱟᱱ ᱛᱟᱵᱚᱱ ᱜᱮᱭᱟ᱾ ᱛᱚᱵᱮ ᱱᱤᱭᱟᱹᱧ ᱢᱮᱱᱟ, ᱵᱟᱹᱦᱩ ᱠᱚᱲᱟ ᱠᱩᱲᱤ ᱯᱮ ᱫᱩᱞᱟᱹᱲᱮᱫ ᱛᱟᱵᱚᱱ ᱜᱮᱭᱟ, ᱦᱮᱸ ᱪᱮ? ᱟᱫᱚ ᱥᱟᱹᱨᱤ ᱫᱩᱞᱟᱹᱲ ᱟᱨ ᱮᱲᱮ ᱫᱩᱞᱟᱹᱲ ᱫᱚ ᱚᱠᱟᱴᱟᱜ ᱠᱟᱱ ᱛᱟᱵᱚᱱᱟ? ᱚᱱᱮ ᱵᱟᱠᱚ ᱢᱮᱱᱟ, ᱡᱟᱦᱟᱸᱭ ᱠᱩᱲᱤ ᱢᱚᱱ ᱠᱷᱚᱱ ᱮ ᱫᱩᱞᱟᱹᱲᱟᱢᱟ, ᱵᱟᱭ ᱠᱷᱚᱡᱚᱜᱼᱟ ᱴᱟᱠᱟ, ᱛᱚᱵᱮ ᱧᱟᱯᱟᱢ ᱛᱚᱨᱟᱭ ᱠᱩᱞᱤ ᱢᱮᱭᱟ, ᱢᱮᱱᱟᱢ ᱚᱠᱟ ᱞᱮᱠᱟ? ᱥᱟᱹᱨᱤ ᱫᱩᱞᱟᱹᱲ ᱨᱮᱫᱚᱭ ᱟᱸᱡᱚᱢ ᱛᱟᱢᱟ ᱢᱟᱱᱟ ᱵᱟᱨᱚᱱ ᱠᱟᱛᱷᱟ, ᱧᱟᱯᱟᱢ ᱛᱚᱨᱟ ᱞᱟᱡᱟᱣ ᱞᱟᱡᱟᱣ ᱟᱨᱦᱚᱸ ᱢᱩᱞᱩᱡ ᱞᱟᱸᱫᱟ᱾ ᱮᱲᱮ ᱫᱩᱞᱟᱹᱲ ᱨᱮᱫᱚ ᱧᱟᱯᱟᱢ ᱛᱚᱨᱟ ᱦᱩᱭᱩᱜ ᱛᱟᱢᱟ ᱠᱷᱚᱨᱪᱟ, ᱵᱟᱭ ᱠᱩᱞᱤ ᱢᱮ ᱵᱩᱜᱤ ᱡᱩᱫᱟᱹ, ᱢᱩᱪᱟᱹᱫ ᱨᱮᱢ ᱧᱟᱢᱟ ᱫᱷᱳᱠᱟ᱾ ᱟᱨᱮ ᱢᱤᱫ ᱵᱟᱨ ᱫᱤᱱ ᱫᱩᱞᱟᱹᱲ ᱛᱮᱜᱮ ᱡᱟᱦᱟᱸᱭ ᱦᱚᱲᱢᱚᱭ ᱟᱞᱟᱭᱟ, ᱱᱚᱣᱟ ᱫᱚ ᱜᱮᱨᱮᱱᱴᱤ ᱠᱟᱱ, ᱛᱟᱭᱚᱢ ᱛᱮᱫᱚ ᱩᱱᱤ ᱠᱩᱲᱤ ᱜᱮᱭ ᱰᱷᱤᱞᱟᱹᱣ ᱢᱮᱭᱟ᱾ ᱦᱮᱸ ᱪᱮ? ᱚᱱᱟ ᱛᱮᱠᱚ ᱞᱟᱹᱭ ᱟᱠᱟᱫᱟ, ᱥᱟᱹᱨᱤ ᱫᱩᱞᱟᱹᱲ ᱨᱮᱫᱚ ᱧᱟᱢᱚᱜ ᱜᱮᱭᱟ ᱠᱚᱥᱴᱚ, ᱛᱚᱵᱮ ᱮᱲᱮ ᱫᱩᱞᱟᱹᱲ ᱨᱮᱫᱚ ᱡᱷᱚᱛᱚᱣᱟᱜ ᱜᱮ ᱱᱚᱥᱴᱚ᱾ ᱚᱠᱚᱭᱴᱟᱜ ᱤᱧ ᱫᱳᱥ ᱯᱮᱭᱟ ᱛᱮᱫ, ᱱᱮᱛᱟᱨ ᱢᱟ ᱡᱩᱜᱽ ᱜᱮ ᱵᱚᱫᱚᱞ ᱟᱠᱟᱱ, ᱠᱚᱲᱟ ᱠᱩᱲᱤ ᱡᱚᱛᱚ ᱯᱮ ᱦᱩᱭ ᱟᱠᱟᱱᱟ ᱥᱚᱢᱟᱱ᱾ ᱢᱤᱫ ᱫᱤᱱ ᱜᱟᱱ ᱦᱚᱸ ᱵᱟᱯᱮ ᱪᱤᱱᱛᱟᱹᱭᱟ ᱚᱲᱟᱜ ᱨᱮ ᱜᱚ ᱵᱟᱵᱟᱣᱟᱜ ᱢᱟᱱ ᱟᱨ ᱥᱚᱱᱢᱟᱱ᱾ ᱥᱮᱫᱟᱭ ᱫᱚ ᱜᱚᱜᱚ ᱛᱟᱠᱚ ᱡᱟᱦᱟᱸ ᱪᱮᱫ ᱡᱟᱭᱜᱟ ᱨᱮ ᱥᱟᱹᱲᱤ ᱚᱲᱮᱡ ᱞᱮᱱᱠᱷᱟᱱ ᱟᱧᱪᱟᱨ ᱛᱮᱠᱚ ᱯᱚᱴᱚᱢ, ᱟᱨ ᱱᱮᱛᱟᱨ ᱠᱩᱲᱤ ᱚᱲᱮᱡ ᱚᱲᱮᱡ ᱰᱨᱮᱥ ᱦᱚᱨᱚᱜ ᱠᱟᱛᱮ ᱠᱷᱟᱹᱞᱤ ᱡᱚᱦᱟ ᱜᱮᱯᱮ ᱡᱚᱛᱚᱱ᱾ ᱟᱢ ᱛᱤᱱᱟᱹᱜ ᱮᱢ ᱱᱟᱯᱟᱭ ᱵᱤᱴᱤ, ᱟᱢᱟᱜ ᱪᱟᱞ ᱪᱚᱞᱚᱱ ᱨᱮ ᱵᱩᱡᱷᱟᱹᱜ, ᱟᱢᱟᱜ ᱪᱷᱮᱢᱮᱠ ᱛᱟᱲᱟᱢ ᱧᱮᱞᱛᱮ ᱦᱟᱲᱟᱢ ᱠᱚᱲᱟ ᱠᱚ ᱨᱤᱡᱷᱟᱹᱜ᱾ ᱦᱮᱸ ᱪᱮ? ᱢᱟᱹᱱᱢᱤ ᱡᱤᱭᱚᱱ ᱨᱮ ᱛᱟᱦᱮᱱ ᱜᱮᱭᱟ ᱦᱚᱭ ᱞᱚᱞᱚ ᱞᱟᱲᱮᱡ, ᱛᱚᱵᱮ ᱵᱟᱹᱧ ᱵᱟᱲᱟᱭᱟ ᱪᱮᱫ ᱠᱷᱟᱹᱛᱤᱨ ᱠᱩᱲᱤ ᱦᱚᱸᱠᱚ ᱮᱦᱚᱵ ᱟᱠᱟᱫᱟ ᱦᱚᱨᱚᱜ ᱱᱮᱛᱟᱨ ᱫᱚ ᱮᱠᱷᱮᱱ ᱚᱲᱮᱡ ᱚᱲᱮᱡ᱾ ᱦᱮᱸ ᱪᱮ? ᱚᱱᱟᱛᱤᱧ ᱢᱮᱱᱟ, ᱨᱚᱦᱚᱲ ᱜᱚᱭᱴᱟ ᱦᱚᱸ ᱡᱷᱤᱯᱤᱨ ᱫᱟᱜ ᱛᱮ ᱞᱚᱦᱚᱫ ᱞᱮᱱᱠᱷᱟᱱ ᱦᱩᱭᱩᱜ ᱜᱮᱭᱟ ᱵᱮᱨᱮᱞ᱾ ᱨᱚᱦᱚᱲ ᱜᱚᱭᱴᱟ ᱦᱚᱸ ᱡᱷᱤᱯᱤᱨ ᱫᱟᱜ ᱛᱮ ᱨᱚᱦᱚᱲ ᱞᱮᱱᱠᱷᱟᱱ, ᱢᱮᱱᱫᱚ ᱨᱚᱦᱚᱲ ᱜᱚᱭᱴᱟ ᱦᱚᱸ ᱡᱷᱤᱯᱤᱨ ᱫᱟᱜ ᱛᱮ ᱞᱚᱦᱚᱫ ᱞᱮᱱᱠᱷᱟᱱ ᱦᱩᱭᱩᱜ ᱜᱮᱭᱟ ᱵᱮᱨᱮᱞ᱾ ᱛᱚᱵᱮ ᱡᱤᱱᱥ ᱯᱮᱱᱴ ᱦᱚᱨᱚᱜ ᱠᱟᱛᱮ ᱱᱚᱣᱟ ᱯᱷᱟᱱᱥᱮᱱ ᱴᱟᱺᱰᱤ ᱨᱮ ᱠᱩᱲᱤ ᱫᱚ ᱟᱞᱚᱯᱮ ᱢᱮᱱᱟ, ᱟᱞᱮ ᱠᱟᱱ ᱜᱮᱭᱟᱞᱮ ᱦᱮᱨᱮᱞ᱾ ᱦᱮᱸ ᱪᱮ? ᱠᱟᱛᱷᱟ ᱫᱚ ᱦᱩᱭᱩᱜ ᱠᱟᱱᱟ, ᱠᱚᱲᱟ ᱫᱚᱵᱚᱱ ᱠᱚᱲᱟ ᱠᱟᱱᱟ ᱵᱟᱹᱵᱩ, ᱦᱮᱸ ᱥᱮ? ᱦᱳᱭ, ᱚᱱᱟᱛᱤᱧ ᱢᱮᱱᱟ, ᱱᱮᱛᱟᱨ ᱠᱩᱲᱤ ᱠᱚ ᱧᱮᱞ ᱠᱚᱯᱮ, ᱢᱳᱵᱟᱭᱤᱞ ᱨᱮ ᱛᱤᱱᱟᱹᱜ ᱯᱷᱚᱴᱚᱨ ᱯᱷᱚᱴᱚᱨ᱾ ᱥᱮᱛᱟᱜ ᱦᱚᱸᱭ ᱨᱚᱲᱟ, ᱛᱤᱠᱤᱱ ᱦᱚᱸᱭ ᱨᱚᱲᱟ, ᱮᱠᱫᱚᱢ᱾ ᱚᱱᱟ ᱛᱮᱜᱮ ᱛᱚ ᱱᱮᱛᱟᱨ ᱠᱩᱲᱤ ᱠᱚ ᱧᱮᱞ ᱠᱚᱯᱮ, ᱤᱧ ᱫᱚ ᱵᱟᱹᱧ ᱢᱮᱱᱟ ᱡᱚᱛᱚ ᱠᱩᱲᱤᱧ ᱫᱳᱥᱮᱫ ᱯᱮᱭᱟ, ᱚᱱᱠᱟ ᱫᱚ ᱵᱟᱝ᱾ ᱡᱟᱦᱟᱸᱭ ᱠᱚ ᱯᱷᱚᱴᱚᱨᱚᱜ ᱠᱟᱱᱟ, ᱩᱱᱠᱩ ᱫᱚ ᱟᱹᱰᱤ ᱡᱚᱞᱟᱣ ᱠᱚ ᱟᱹᱭᱠᱟᱹᱣᱟ᱾ ᱚᱱᱟᱛᱤᱧ ᱢᱮᱱᱟ, ᱱᱮᱛᱟᱨ ᱠᱩᱲᱤ ᱠᱚ ᱧᱮᱞ ᱠᱚᱯᱮ, ᱢᱳᱵᱟᱭᱤᱞ ᱨᱮ ᱛᱤᱱᱟᱹᱜ ᱯᱷᱚᱴᱚᱨ ᱯᱷᱚᱴᱚᱨ, ᱚᱱᱟ ᱛᱮᱜᱮ ᱛᱚ ᱢᱟᱛᱟᱞ ᱠᱚᱲᱟ ᱦᱚᱸᱠᱚ ᱪᱮᱫ ᱟᱠᱟᱫᱟ ᱱᱮᱛᱟᱨᱟᱜ ᱮᱠᱷᱮᱱ ᱜᱚᱸᱜᱷᱟ ᱦᱚᱴᱚᱨ᱾ ᱦᱮᱸ ᱪᱮ? ᱱᱚᱝᱠᱟ ᱟᱠᱟᱱ ᱜᱮᱭᱟ ᱵᱟᱹᱵᱩ ᱱᱮᱛᱟᱨ ᱫᱚ᱾ ᱛᱚᱵᱮ ᱠᱤᱪᱷᱩ ᱠᱤᱪᱷᱩ ᱡᱤᱱᱤᱥ ᱢᱮᱱᱟᱜ ᱟᱠᱟᱫᱟ ᱡᱟᱦᱟᱸ ᱫᱚᱠᱚ ᱦᱩᱭᱩᱜ ᱠᱟᱱᱟ ᱡᱟᱹᱛ ᱨᱮᱱ ᱮᱲᱮ ᱨᱚᱲ᱾ ᱩᱱᱠᱩ ᱫᱚ ᱮᱲᱮ ᱵᱟᱠᱚ ᱨᱚᱲ ᱞᱮᱠᱷᱟᱱ ᱞᱟᱡ ᱫᱚ ᱵᱟᱝ ᱦᱚᱡᱚᱢᱚᱜ ᱛᱟᱠᱚᱣᱟ᱾ ᱟᱫᱚ ᱵᱟᱠᱷᱟᱱ ᱵᱟᱵᱞᱩ ᱫᱟ, ᱩᱱᱠᱩ ᱫᱚᱠᱚ ᱚᱠᱚᱭ ᱠᱟᱱᱟ? ᱢᱮᱱᱟᱜ ᱠᱚᱣᱟ᱾ ᱯᱨᱚᱛᱷᱚᱢ ᱫᱚᱠᱚ ᱦᱩᱭᱩᱜ ᱠᱟᱱᱟ ᱪᱤᱞᱤ? ᱡᱚᱛᱚ ᱜᱮᱯᱮ ᱵᱟᱲᱟᱭᱟ, ᱢᱮᱱᱠᱷᱟᱱ ᱵᱟᱯᱮ ᱫᱤᱥᱟᱹᱭᱮᱫ ᱠᱚᱣᱟ, ᱵᱟᱥ ᱠᱚᱱᱴᱟᱠᱴᱟᱨ᱾ ᱦᱮᱸ ᱪᱮ? ᱟᱯᱮ ᱫᱚ ᱵᱟᱝ, ᱟᱯᱮ ᱫᱚ᱾ ᱯᱨᱚᱛᱷᱚᱢ ᱫᱚᱠᱚ ᱦᱩᱭᱩᱜ ᱠᱟᱱᱟ ᱵᱟᱥ ᱠᱚᱱᱴᱟᱠᱴᱟᱨ᱾ ᱡᱟᱦᱟᱸ ᱛᱤᱱᱟᱹᱜ ᱵᱷᱤᱲ ᱛᱟᱦᱮᱱ ᱢᱟ, ᱢᱤᱫᱴᱮᱱ ᱠᱟᱛᱷᱟ ᱫᱚᱭ ᱢᱮᱱᱟ, "দাদা, ভিতরে চলে যান, ফাঁকা আছে, ফুটবল খেলা যাবে।" ᱚᱛᱷᱚᱪᱚ ᱦᱚᱲ ᱯᱮᱨᱮᱡ ᱢᱮᱱᱟᱜ ᱠᱚᱣᱟ᱾ ᱱᱩᱠᱩ ᱫᱚᱠᱚ ᱦᱩᱭᱩᱜ ᱠᱟᱱᱟ ᱢᱤᱛᱷᱭᱟᱵᱟᱫᱤ ᱱᱟᱢᱵᱟᱨ 1᱾ ᱮᱠᱫᱚᱢ᱾ ᱥᱮᱱ ᱠᱟᱛᱮ ᱪᱮᱫ ᱮ ᱢᱮᱛᱟᱢᱟ, ᱵᱟᱵᱟ? ᱵᱤᱫᱮᱥ ᱞᱮᱠᱷᱟᱱ ᱫᱚ ᱛᱤᱱᱟᱹᱜ ᱠᱚ ᱢᱚᱡᱟ, "দাদা, টিকিট প্লিজ, দাদা, টিকিট প্লিজ।" ᱵᱟᱝᱞᱟ ᱨᱮᱱ ᱱᱩᱠᱩ ᱫᱤᱠᱩ ᱫᱚ ᱱᱚᱝᱠᱟ ᱫᱚ ᱵᱟᱝ, "ও দাদা, আপনারটা বের করুন।" ᱢᱟᱭᱟ, ᱪᱮᱫ ᱮᱢ ᱩᱫᱩᱜ ᱟᱭᱟ? "বৌদি, আপনারটা দেখান।" ᱢᱟᱭᱟ, ᱪᱮᱫ ᱮᱢ ᱩᱫᱩᱜ ᱟᱭᱟ? ᱵᱟᱠᱚ ᱢᱮᱱᱟ ᱴᱤᱠᱤᱴ ᱫᱟᱣ᱾ ᱦᱮᱸ ᱪᱮ, ᱩᱞᱴᱟᱹ ᱩᱞᱴᱟᱹ᱾ 2 ᱱᱚᱢᱵᱚᱨ ᱨᱮᱫᱚ ᱠᱚ ᱦᱩᱭᱩᱜ ᱠᱟᱱᱟ ᱛᱚᱣᱟ ᱵᱟᱞᱟ᱾ ᱮᱲᱮ ᱠᱟᱛᱷᱟ ᱪᱮᱫ ᱠᱚ ᱞᱟᱹᱭᱟ? ᱠᱩᱞᱤᱭᱮᱢ ᱥᱮ, "দাদা, ᱛᱚᱣᱟ ᱨᱮ ᱫᱟᱜ ᱮᱢ ᱢᱮᱥᱟᱣ ᱠᱟᱫᱟ? দুধে জল মিশিয়েছেন?" ᱢᱮᱱᱫᱟᱭ, "বাপের দিব্যি করে বলছি, মেশাইনি।" ᱚᱛᱷᱚᱪᱚ ᱛᱚᱣᱟ ᱨᱮ ᱫᱟᱜ ᱵᱟᱭ ᱢᱮᱥᱟ ᱞᱮᱠᱷᱟᱱ ᱩᱱᱤᱭᱟᱜ ᱫᱚ ᱥᱚᱝᱥᱟᱨ ᱵᱟᱝ ᱪᱟᱞᱟᱜᱼᱟ᱾ 2 ᱱᱚᱢᱵᱚᱨ᱾ 3 ᱱᱚᱢᱵᱚᱨ ᱫᱚᱠᱚ ᱚᱠᱚᱭ ᱠᱚ ᱦᱩᱭᱩᱜ ᱠᱟᱱᱟ? 3 ᱱᱚᱢᱵᱚᱨ ᱦᱚᱸ ᱢᱮᱱᱟᱜ ᱟᱠᱟᱫ ᱠᱚᱣᱟ᱾ ᱩᱱᱠᱩ ᱫᱚᱠᱚ ᱦᱩᱭᱩᱜ ᱠᱟᱱᱟ ᱢᱤᱥᱴᱤ ᱫᱚᱠᱟᱱᱫᱟᱨ, ᱡᱟᱦᱟᱸᱭ ᱱᱚᱣᱟ ᱟᱵᱚ ᱚᱵᱷᱤᱨᱟᱢᱯᱩᱨ ᱵᱟᱡᱟᱨ ᱨᱮ ᱢᱮᱱᱟᱜ ᱟᱠᱟᱫ᱾ ᱦᱮᱸ ᱪᱮ, ᱠᱩᱞᱤ ᱠᱚᱢ ᱥᱮ, ᱱᱩᱠᱩ ᱢᱚᱭᱨᱟ ᱠᱚ ᱢᱮᱛᱟ ᱠᱚᱣᱟ, "দাদা, এই মিষ্টিটা কবেকার?" ᱢᱮᱱᱟᱭ, "আজকে সকালে বানিয়েছি, ফ্যান চলছিল বলে ঠান্ডা হয়ে গেছে।" ᱵᱟᱝ, 5 ᱫᱤᱱ ᱞᱟᱦᱟ ᱨᱮᱱᱟᱜ ᱠᱟᱱᱟ᱾ ᱮᱠᱫᱚᱢ ᱢᱤᱛᱷᱭᱟᱵᱟᱫᱤ ᱦᱚᱲ ᱱᱩᱠᱩ ᱫᱚ᱾ ᱦᱮᱸ ᱥᱮ? 3 ᱱᱚᱢᱵᱚᱨ ᱫᱚ ᱱᱩᱠᱩ, 4 ᱱᱚᱢᱵᱚᱨ ᱫᱚ ᱪᱤᱞᱤ? ᱠᱩᱲᱤ ᱟᱡ ᱜᱚᱜᱚ᱾ ᱡᱟᱦᱟᱸ ᱛᱤᱥ ᱡᱩᱫᱤ ᱠᱩᱲᱤ ᱧᱮᱧᱮᱞ ᱠᱚ ᱦᱮᱡ ᱞᱮᱠᱷᱟᱱ ᱪᱮᱫ ᱠᱚ ᱢᱮᱱᱟ? "ᱤᱧ ᱨᱮᱱ ᱠᱩᱲᱤ ᱞᱮᱠᱟ ᱢᱟ ᱱᱚᱣᱟ ᱟᱛᱩ ᱨᱮ ᱢᱚᱡᱽ ᱠᱩᱲᱤ ᱜᱮ ᱵᱟᱯᱮ ᱧᱮᱞᱮᱭᱟ᱾" ᱠᱩᱲᱤ ᱟᱡ ᱜᱚᱜᱚ᱾ ᱱᱩᱠᱩ ᱫᱚ 4 ᱱᱚᱢᱵᱚᱨ᱾ 5 ᱱᱚᱢᱵᱚᱨ ᱮᱲᱮ ᱠᱟᱛᱷᱟ ᱫᱚ ᱚᱠᱚᱭ ᱠᱚ ᱞᱟᱹᱭᱟ? ᱠᱚᱲᱟ ᱟᱡ ᱜᱚᱜᱚ᱾ 5 ᱱᱚᱢᱵᱚᱨ ᱫᱚ ᱪᱮᱫ ᱠᱚ ᱢᱮᱱᱟ? ᱡᱟᱦᱟᱸ ᱛᱤᱥ ᱠᱚᱲᱟ ᱧᱮᱧᱮᱞ ᱠᱚ ᱪᱟᱞᱟᱣ ᱞᱮᱱᱠᱷᱟᱱ ᱞᱟᱦᱟ ᱨᱮᱠᱚ ᱢᱮᱱᱟ, "ᱤᱧ ᱨᱮᱱ ᱠᱚᱲᱟᱣᱟᱜ ᱫᱚ ᱪᱮᱫ ᱜᱮ ᱱᱮᱥᱟ ᱵᱟᱹᱱᱩᱜᱼᱟ᱾" ᱚᱛᱷᱚᱪᱚ ᱩᱱᱤ ᱦᱟᱺᱰᱤ ᱠᱟᱱ, ᱥᱟᱺᱰᱤ ᱠᱟᱱ, ᱥᱤᱢ ᱠᱟᱱ, ᱥᱩᱠᱨᱤ ᱠᱟᱱ, ᱡᱚᱛᱚᱭ ᱥᱟᱵ ᱟᱠᱟᱫᱟ᱾ ᱢᱮᱱᱟᱜ ᱟᱠᱟᱫ ᱠᱚᱣᱟ᱾ ᱦᱮᱸ ᱪᱮ? ᱟᱨ ᱢᱤᱫᱴᱮᱱ ᱮᱲᱮ ᱠᱟᱛᱷᱟ ᱪᱮᱫ? ᱡᱚᱛᱚ ᱠᱷᱚᱱ ᱢᱟᱨᱟᱝ ᱮᱲᱮ ᱠᱟᱛᱷᱟ ᱫᱚᱠᱚ ᱞᱟᱹᱭᱟ ᱚᱠᱚᱭ? ᱦᱤᱞᱤ ᱫᱟᱹᱭ ᱛᱟᱠᱚ᱾ ᱪᱮᱫ ᱠᱚ ᱢᱮᱱᱟ? "ᱵᱟᱲᱟᱭᱟᱢ, ᱟᱢ ᱠᱷᱚᱱ ᱛᱤᱱᱟᱹᱜ ᱠᱤᱥᱟᱹᱬ ᱠᱤᱥᱟᱹᱬ ᱚᱲᱟᱜ ᱨᱮᱱ ᱧᱮᱧᱮᱞ ᱠᱚ ᱦᱮᱡ ᱞᱮᱱᱟ, ᱤᱧ ᱜᱮ ᱵᱟᱹᱧ ᱠᱩᱥᱤ ᱞᱮᱱᱟ᱾ ᱱᱚᱣᱟ ᱫᱚ ᱮᱲᱮ ᱠᱟᱛᱷᱟ ᱠᱟᱱᱟ᱾ ᱫᱟᱫᱟ ᱛᱟᱠᱚ ᱪᱮᱫ ᱠᱚ ᱢᱮᱱᱟ? ᱫᱟᱫᱟ ᱛᱟᱠᱚ ᱠᱤ ᱮᱲᱮ ᱠᱟᱛᱷᱟ ᱵᱟᱠᱚ ᱞᱟᱹᱭᱟ? ᱞᱟᱹᱭᱟᱠᱚ᱾ ᱩᱱ ᱥᱚᱢᱚᱭ ᱫᱚ ᱫᱟᱫᱟᱭ ᱞᱟᱹᱭᱟ, ᱤᱧᱟᱜ ᱢᱟ ᱵᱟᱯᱞᱟ ᱨᱮᱱᱟᱜ ᱥᱚᱠ ᱜᱮ ᱵᱟᱝ ᱛᱟᱦᱮᱸ ᱠᱟᱱ ᱛᱤᱧ᱾ ᱮᱸᱜᱟᱛᱮ ᱥᱚᱠ ᱵᱟᱝ ᱛᱟᱦᱮᱸ ᱠᱟᱱᱟ ᱵᱟᱭᱟ, ᱟᱨ ᱵᱟᱯᱞᱟ ᱫᱚᱥᱟᱨ ᱦᱤᱞᱳᱜ ᱠᱷᱟᱱ ᱫᱚ ᱵᱟᱹᱦᱩ ᱦᱟᱹᱲᱩᱵ ᱠᱟᱛᱮᱢ ᱜᱤᱛᱤᱡ ᱟᱠᱟᱱᱟ᱾ ᱥᱚᱠ ᱵᱟᱹᱱᱩᱜ ᱛᱟᱭᱟ᱾ 7 ᱱᱚᱢᱵᱚᱨ, ᱢᱮᱱᱫᱚ 8 ᱱᱚᱢᱵᱚᱨ ᱫᱚᱠᱚ ᱦᱩᱭᱩᱜ ᱠᱟᱱᱟ ᱵᱷᱤᱠᱟᱹᱨᱤ, ᱡᱟᱦᱟᱸᱭ ᱠᱚ ᱠᱚᱭ᱾ ᱪᱮᱫ ᱠᱚ ᱢᱮᱱᱟ? ᱫᱟᱫᱟ, 5 ᱫᱤᱱ ᱠᱷᱚᱱ ᱵᱟᱹᱧ ᱡᱚᱢ ᱟᱠᱟᱫᱟ, 2 ᱴᱟᱠᱟ ᱫᱮᱱ᱾ ᱮᱸᱜᱟᱛᱮ, 5 ᱫᱤᱱ ᱠᱷᱚᱱ ᱵᱟᱢ ᱡᱚᱢ ᱞᱮᱠᱷᱟᱡ ᱭᱟᱢ ᱜᱚᱡ ᱞᱮᱯᱲᱟᱜᱼᱟ, ᱨᱚᱲ ᱵᱟᱝ ᱩᱰᱩᱠᱚᱜ ᱛᱟᱢᱟ᱾ ᱮᱲᱮ ᱠᱟᱛᱷᱟ ᱠᱚ ᱞᱟᱹᱭᱟ᱾ ᱢᱩᱪᱟᱹᱫ ᱮᱲᱮ ᱠᱟᱛᱷᱟ ᱫᱚ ᱚᱠᱚᱭ ᱠᱚ ᱞᱟᱹᱭᱟ? ᱠᱚᱲᱟ ᱠᱩᱲᱤ᱾ ᱢᱮᱱᱟᱠᱚ, ᱵᱟᱲᱟᱭᱟᱢ, ᱤᱧ ᱫᱚ ᱟᱢ ᱪᱷᱟᱲᱟ ᱫᱚ ᱵᱟᱹᱧ ᱵᱟᱧᱪᱟᱜᱼᱟ᱾ ᱟᱹᱭᱩᱵ ᱵᱮᱲᱟ ᱫᱚ ᱧᱮᱞ ᱢᱮ, ᱩᱱᱤ ᱠᱩᱲᱤ ᱜᱮ ᱮᱴᱟᱜ ᱠᱚᱲᱟ ᱥᱚᱸᱜᱮ ᱨᱚᱨᱚᱲᱮ ᱞᱟᱜᱟᱣ ᱟᱠᱟᱱᱟ᱾ ᱱᱟᱹᱭ ᱫᱚᱭ ᱢᱮᱛᱟᱭ ᱠᱟᱱᱟ, ᱵᱟᱹᱧ ᱵᱟᱧᱪᱟᱜᱼᱟ᱾ ᱚᱱᱟᱛᱤᱧ ᱢᱮᱱᱟ, ᱢᱟᱹᱱᱢᱤ ᱡᱤᱭᱚᱱ ᱨᱮ ᱛᱟᱦᱮᱱ ᱛᱟᱵᱚᱱ ᱜᱮᱭᱟ ᱟᱥᱟ ᱡᱟᱣᱟ, ᱢᱮᱱᱠᱷᱟᱱ ᱱᱩᱠᱩ ᱱᱚᱴᱤ ᱦᱚᱲ ᱫᱚ ᱛᱤᱥ ᱜᱮ ᱟᱞᱚᱢ ᱯᱟᱹᱛᱭᱟᱹᱣ ᱟᱠᱚᱣᱟ᱾ ᱦᱮᱸ ᱪᱮ? ᱛᱚᱵᱮ ᱢᱩᱪᱟᱹᱫ ᱨᱮ ᱟᱨ ᱢᱤᱫᱴᱮᱱ ᱠᱟᱛᱷᱟ ᱜᱤᱧ ᱞᱟᱹᱭᱟ᱾ ᱛᱚ ᱞᱟᱹᱭ ᱢᱟᱲᱟᱝ ᱨᱮ ᱤᱠᱟᱹᱧ ᱠᱷᱚᱡᱚᱜ ᱠᱟᱱᱟ, ᱪᱮᱫᱟᱜ ᱥᱮ ᱠᱩᱲᱤᱭᱟᱜ ᱤᱧ ᱞᱟᱹᱭᱟ᱾ ᱤᱧ ᱫᱚ ᱵᱟᱹᱧ ᱢᱮᱱᱟ ᱱᱚᱰᱮ ᱡᱚᱛᱚ ᱠᱩᱲᱤ ᱜᱮᱯᱮ ᱠᱷᱟᱨᱟᱯᱟ, ᱚᱱᱟ ᱫᱚ ᱵᱟᱝ᱾ ᱡᱟᱦᱟᱸᱭ ᱠᱚ ᱠᱷᱟᱨᱟᱯᱟ ᱩᱱᱠᱩ ᱫᱚ ᱟᱹᱰᱤ ᱡᱚᱞᱚᱱ ᱠᱚ ᱵᱩᱡᱷᱟᱹᱣᱟ ᱱᱚᱣᱟ ᱠᱟᱛᱷᱟ ᱫᱚ᱾ ᱚᱠᱟᱴᱟᱜ ᱵᱟᱠᱚ ᱢᱮᱱᱟ, ᱦᱚᱲ ᱠᱚᱲᱟ ᱯᱮ ᱪᱷᱤ ᱛᱷᱩ ᱟᱞᱮ ᱴᱟᱠᱟ ᱞᱳᱵᱷᱤ ᱛᱮ, ᱮ ᱢᱟᱹᱭ ᱫᱤᱠᱩ ᱠᱚᱲᱟ ᱫᱩᱞᱟᱹᱲ ᱫᱚ ᱪᱮᱫ ᱩᱱᱟᱹᱜ ᱵᱷᱟᱹᱜᱤ ᱛᱮ? ᱦᱮᱸ ᱪᱮ? ᱟᱨᱮ ᱫᱤᱠᱩ ᱠᱚᱲᱟ, ᱫᱤᱠᱩ ᱠᱚᱲᱟ ᱯᱮ ᱨᱚᱲ ᱟᱠᱚᱣᱟ ᱢᱩᱞᱩᱡ ᱢᱩᱞᱩᱡ ᱞᱟᱸᱫᱟ ᱦᱟᱛᱮ᱾ ᱟᱯᱮ ᱫᱚ ᱪᱮᱫ ᱯᱮ ᱢᱮᱱᱫᱟ, ᱫᱚᱦᱚ ᱯᱮᱭᱟ ᱠᱚ ᱟᱹᱰᱤ ᱥᱩᱠ ᱨᱮ? ᱵᱟᱝ ᱢᱟᱹᱭ, ᱡᱚᱛᱚ ᱱᱟᱴ ᱵᱚᱞᱴᱩ ᱰᱷᱤᱞᱟᱹᱣ ᱠᱟᱛᱮ ᱛᱟᱭᱚᱢ ᱛᱮᱫᱚ ᱠᱚ ᱩᱰᱩᱠ ᱯᱮᱭᱟ ᱯᱮᱸᱫᱟ ᱨᱮ ᱞᱮᱵᱮᱫ ᱠᱟᱛᱮ᱾ ᱦᱮᱸ ᱪᱮ? ᱱᱮᱠᱟᱣ ᱟᱠᱟᱱᱟ᱾ ᱚᱱᱟᱛᱤᱧ ᱢᱮᱱᱟ, ᱦᱚᱲ ᱫᱚ ᱦᱚᱲ ᱴᱷᱮᱱ ᱜᱮ ᱴᱷᱤᱠ ᱜᱮ ᱛᱟᱵᱚᱱᱟ, ᱫᱤᱠᱩ ᱥᱮᱫ ᱫᱚ ᱟᱞᱚᱯᱮ ᱪᱟᱞᱟᱜᱼᱟ᱾ ᱦᱮᱸ ᱪᱮ? ᱥᱟᱹᱜᱟᱹᱭᱮᱫᱼᱟ ᱠᱚ ᱱᱚᱝᱠᱟ, ᱚᱱᱟ ᱦᱚᱸ ᱟᱵᱟᱨ ᱥᱴᱮᱴᱟᱥ ᱨᱮᱠᱚ ᱮᱢᱟ᱾ ᱛᱚᱵᱮ ᱡᱟᱭ ᱵᱟ ᱦᱳᱠ᱾